10 ᱠᱤᱞᱳᱢᱤᱴᱟᱨ᱾ ᱱᱤᱛ ᱦᱚᱸ ᱞᱮᱵᱩᱞ ᱵᱟᱝ ᱛᱤᱭᱳᱜ ᱠᱟᱱᱟ᱾ ᱪᱮᱞᱮ ᱱᱚᱜᱼᱚ ᱱᱚᱝᱠᱟ ᱦᱚᱨ ᱡᱟᱢ ᱮᱱᱟ᱾ ᱪᱮᱞᱮ ᱤᱱᱟᱹᱜ ᱫᱷᱟᱹᱨᱤᱡ ᱵᱚ ᱨᱩᱣᱟᱹᱲ ᱮᱱ ᱛᱮᱜᱮ ᱟᱨ ᱱᱤᱱᱟᱹᱜ ᱦᱚᱨ ᱡᱟᱢ ᱮᱱᱟ᱾ ᱵᱚᱭᱦᱟ ᱠᱚ, ᱡᱮᱢᱚᱱᱤᱧ ᱞᱟᱹᱭ ᱠᱟᱜ ᱯᱮᱭᱟ, ᱤᱧ ᱞᱩᱜᱩᱵᱩᱨᱩ ᱜᱷᱟᱱᱴᱟ ᱵᱟᱲᱮ ᱨᱮ ᱢᱤᱱᱟᱹᱧᱟ᱾ ᱟᱨ ᱛᱮᱦᱮᱧ ᱫᱚ 26 ᱱᱚᱵᱷᱮᱢᱵᱚᱨ ᱠᱟᱱᱟ᱾ ᱟᱨ ᱮᱱᱠᱟ ᱫᱚ ᱛᱮᱦᱮᱧ ᱫᱚ ᱯᱟᱹᱦᱤᱞ ᱦᱤᱞᱳᱜ ᱠᱟᱱᱟ, ᱫᱚᱥᱟᱨ ᱦᱤᱞᱳᱜ ᱫᱚ ᱜᱟᱯᱟ ᱠᱟᱱᱟ᱾ ᱮᱱᱠᱟ ᱫᱚ ᱱᱚᱣᱟ ᱯᱟᱹᱦᱤᱞ ᱦᱤᱞᱳᱜ ᱩᱱᱟᱹᱜ ᱵᱟᱝ ᱵᱷᱤᱲ ᱵᱟᱲᱟᱜᱼᱟ, ᱢᱮᱱᱠᱷᱟᱱ ᱛᱮᱦᱮᱧ ᱫᱚ ᱤᱱᱟᱹᱜ ᱵᱷᱤᱲ ᱢᱮᱱᱟᱜᱼᱟ, ᱟᱹᱰᱤ ᱡᱟᱹᱥᱛᱤ ᱵᱷᱤᱲ ᱢᱮᱱᱟᱜᱼᱟ ᱟᱨ ᱟᱹᱰᱤ ᱡᱟᱹᱥᱛᱤ ᱦᱚᱲ ᱠᱚ ᱨᱟᱠᱟᱵᱚᱜ ᱠᱟᱱᱟ ᱵᱩᱨᱩ ᱪᱮᱛᱟᱱ ᱛᱮ᱾ ᱟᱨ ᱤᱧ ᱫᱚ ᱛᱮᱦᱮᱧ ᱦᱟᱸᱜ ᱵᱩᱨᱩ ᱪᱮᱛᱟᱱ ᱛᱮᱧ ᱪᱟᱞᱟᱣ ᱞᱮᱱᱟ, ᱞᱟᱦᱟ ᱛᱮᱱᱟᱜ ᱵᱷᱤᱰᱤᱭᱳ ᱨᱮᱧ ᱞᱟᱹᱭ ᱠᱟᱜ ᱯᱮ ᱜᱮᱭᱟ ᱛᱮᱦᱮᱧ᱾ ᱟᱨ ᱩᱱ ᱜᱷᱟᱹᱲᱤᱡ ᱦᱚᱸ ᱟᱹᱰᱤ ᱵᱷᱤᱲ ᱛᱟᱦᱮᱸ ᱠᱟᱱᱟ, ᱟᱹᱰᱤ ᱡᱟᱹᱥᱛᱤ ᱵᱷᱤᱲ ᱛᱟᱦᱮᱸ ᱠᱟᱱᱟ᱾ ᱚᱸᱰᱮ ᱦᱚᱸ ᱠᱚᱢ ᱠᱷᱚᱡ ᱠᱚᱢ 500 ᱢᱤᱴᱟᱨ ᱠᱷᱚᱱ ᱡᱟᱹᱥᱛᱤ, ᱢᱟᱱᱮ ᱦᱟᱯᱷ ᱠᱤᱞᱳᱢᱤᱴᱟᱨ ᱠᱷᱚᱱ ᱡᱟᱹᱥᱛᱤ ᱚᱸᱰᱮ ᱞᱟᱭᱤᱱ ᱞᱟᱜᱟᱣ ᱟᱠᱟᱱ ᱛᱟᱦᱮᱱᱟ᱾ ᱟᱨ ᱚᱱᱠᱟ ᱜᱤᱧ ᱵᱟᱹᱜᱤ ᱦᱚᱴᱚᱣᱟᱜ ᱛᱟᱦᱮᱱᱟ᱾ ᱟᱨ ᱚᱱᱟ ᱛᱟᱭᱚᱢ ᱨᱩᱣᱟᱹᱲᱚᱜ ᱜᱷᱟᱹᱲᱤᱡ ᱱᱤᱱᱟᱹᱜ ᱦᱚᱲᱤᱧ ᱧᱮᱞ ᱠᱮᱫ ᱠᱚᱣᱟ, ᱟᱹᱰᱤ ᱡᱟᱹᱥᱛᱤ ᱦᱚᱲ ᱠᱚ ᱪᱟᱞᱟᱣ ᱮᱱᱟ᱾ ᱡᱟᱹᱱᱤᱡ ᱛᱮᱦᱮᱧ ᱡᱟᱹᱱᱤᱡ 1 ᱞᱟᱠᱷ ᱠᱷᱚᱱ ᱦᱚᱸ ᱵᱮᱥᱤ ᱦᱚᱲ ᱠᱚ ᱪᱟᱞᱟᱣ ᱮᱱᱟ, 2 ᱞᱟᱠᱷ ᱜᱟᱱ ᱦᱚᱲ ᱯᱟᱞᱮ ᱠᱚ ᱪᱟᱞᱟᱣ ᱮᱱᱟ᱾ ᱟᱨ ᱱᱤᱛᱚᱜ ᱦᱚᱸ ᱪᱟᱞᱟᱜ ᱛᱮᱜᱮ ᱢᱮᱱᱟᱜ ᱠᱚᱣᱟ, ᱱᱤᱛ 12 ᱵᱟᱡᱟᱜ ᱠᱟᱱᱟ ᱟᱨ ᱱᱤᱛᱚᱜ ᱦᱚᱸ ᱪᱟᱞᱟᱜ ᱛᱮᱜᱮ ᱢᱮᱱᱟᱜ ᱠᱚᱣᱟ᱾ ᱛᱚ ᱟᱵᱚ ᱵᱚᱱ ᱵᱩᱡᱽ ᱫᱟᱲᱮᱭᱟᱜᱼᱟ ᱡᱮ ᱱᱮᱥᱚᱜ ᱛᱤᱱᱟᱹᱜ ᱦᱚᱲ ᱟᱵᱚᱣᱟᱜ ᱞᱩᱜᱩᱵᱩᱨᱩ ᱜᱷᱟᱱᱴᱟ ᱵᱟᱲᱮ, ᱞᱩᱜᱩ ᱵᱟᱵᱟ ᱟᱨ ᱞᱩᱜᱩ ᱟᱭᱳ ᱴᱷᱮᱱ ᱧᱟᱯᱟᱢ ᱞᱟᱹᱜᱤᱫ ᱥᱮ ᱩᱱᱠᱤᱱᱟᱜ ᱫᱚᱨᱥᱚᱱ ᱞᱟᱹᱜᱤᱫ ᱛᱤᱱᱟᱹᱜ ᱦᱚᱲ ᱠᱚ ᱦᱮᱡ ᱮᱱᱟ᱾ ᱛᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ ᱡᱮ ᱦᱤᱡᱩᱜ ᱫᱚᱨᱠᱟᱨ ᱠᱟᱱ ᱜᱮᱭᱟ᱾ ᱟᱨ ᱤᱧ ᱢᱮᱱ ᱞᱮᱫ ᱞᱮᱠᱟ, ᱡᱟᱦᱟᱸ ᱛᱤᱱᱟᱹᱜ ᱟᱵᱚ ᱦᱚᱲ ᱵᱚᱱ ᱦᱤᱡᱩᱜᱼᱟ, ᱩᱱᱟᱹᱜ ᱜᱮ ᱟᱵᱚ ᱨᱮᱱ ᱡᱟᱦᱟᱸᱭ ᱱᱚᱰᱮᱱ ᱠᱚ ᱠᱚᱢᱤᱴᱤ ᱠᱟᱱᱟ ᱠᱚ, ᱩᱱᱠᱩ ᱱᱚᱣᱟ ᱵᱟᱧᱪᱟᱣ ᱨᱮᱱᱟᱜ ᱫᱟᱲᱮ ᱠᱚ ᱧᱟᱢᱟ᱾ ᱟᱨ ᱚᱱᱟ ᱥᱟᱶᱛᱮ ᱟᱵᱚ ᱦᱚᱸ ᱫᱟᱲᱮ ᱵᱚᱱ ᱵᱩᱡᱟ᱾ ᱟᱨ ᱚᱱᱟ ᱥᱟᱶᱛᱮ ᱮᱴᱟᱜ ᱠᱚᱦᱚᱸ ᱡᱟᱦᱟᱸᱭ ᱟᱵᱚ ᱵᱟᱹᱲᱤᱡ ᱨᱮᱱᱟᱜ ᱠᱚ ᱠᱩᱨᱩᱢᱩᱴᱩᱭᱮᱫᱟ, ᱡᱟᱦᱟᱸᱭ ᱟᱵᱚᱣᱟᱜ ᱡᱟᱭᱜᱟ ᱮᱲᱮ ᱨᱮᱱᱟᱜ ᱠᱚ ᱠᱩᱨᱩᱢᱩᱴᱩᱭᱮᱫᱟ, ᱩᱱᱠᱩᱣᱟᱜ ᱫᱟᱲᱮ ᱦᱚᱸ ᱨᱟᱹᱯᱩᱫᱚᱜ ᱛᱟᱠᱚᱣᱟ, ᱡᱟᱦᱟᱸ ᱵᱟᱹᱲᱤᱡ ᱫᱟᱲᱮ ᱠᱟᱱᱟ, ᱚᱱᱟ ᱦᱚᱸ ᱨᱟᱹᱯᱩᱫᱚᱜ ᱛᱟᱠᱚᱣᱟ᱾ ᱚᱱᱟᱛᱮ ᱱᱚᱝᱠᱟ ᱡᱟᱵᱚᱱ ᱦᱤᱡᱩᱜ ᱠᱟᱱᱟ ᱟᱹᱰᱤ ᱡᱟᱹᱥᱛᱤ, ᱟᱹᱰᱤ ᱥᱟᱸᱜᱮ, ᱚᱱᱠᱟᱜᱮ ᱟᱨᱦᱚᱸ ᱵᱚᱱ ᱦᱤᱡᱩᱜ ᱢᱟ᱾ ᱱᱮᱥ ᱡᱩᱫᱤ ᱵᱚᱱ ᱥᱮᱴᱮᱨ ᱠᱟᱱᱟ, ᱡᱩᱫᱤ 10 ᱞᱟᱠᱷ ᱦᱚᱲ ᱡᱩᱫᱤ ᱱᱮᱥ ᱵᱚᱱ ᱥᱮᱴᱮᱨᱱᱟ, ᱛᱚ ᱠᱟᱞᱚᱢ ᱫᱚ ᱦᱤᱡᱩᱜ ᱠᱟᱱ ᱥᱟᱞ ᱫᱚ 20 ᱞᱟᱠᱷ, 30 ᱞᱟᱠᱷ, 50 ᱞᱟᱠᱷ, ᱢᱟᱱᱮ ᱡᱟᱦᱟᱸ ᱛᱤᱱᱟᱹᱜ ᱥᱟᱸᱜᱮ ᱵᱚᱱ ᱡᱟᱨᱣᱟ ᱫᱟᱲᱮᱭᱟᱜᱼᱟ, ᱩᱱᱟᱹᱜ ᱜᱮ ᱵᱷᱟᱹᱜᱤ ᱦᱩᱭᱩᱜᱼᱟ᱾ ᱴᱷᱤᱠ ᱜᱮᱭᱟ, ᱟᱨ ᱚᱱᱟ ᱥᱟᱶ ᱛᱮᱜᱮ ᱱᱩᱭ ᱫᱟᱫᱟ ᱦᱚᱸᱭ ᱦᱮᱡ ᱮᱱᱟ, ᱱᱤᱛᱚᱜ ᱜᱮ ᱦᱮᱡ ᱮᱱᱟᱭ᱾ ᱟᱨ ᱪᱮᱫ ᱞᱮᱠᱟᱭ ᱵᱩᱡᱷᱟᱹᱣ ᱠᱮᱜᱼᱟ ᱱᱚᱰᱮ ᱦᱮᱡ ᱠᱟᱛᱮ, ᱥᱮ ᱛᱤᱱᱟᱹᱜ ᱦᱚᱲᱮ ᱧᱮᱞ ᱠᱮᱫ ᱠᱚᱣᱟ ᱚᱱᱟᱜᱮ? ᱱᱚᱜᱼᱚᱭ ᱱᱤᱛ ᱜᱮ ᱦᱟᱸᱜ ᱤᱧ ᱥᱮᱴᱮᱨᱚᱜ ᱠᱟᱱᱟ᱾ ᱟᱨ ᱛᱟᱨᱯᱚᱨᱮ ᱦᱟᱸᱜ ᱜᱚᱴᱟ ᱫᱚ ᱦᱟᱸᱜ ᱵᱟᱝ ᱧᱮᱞ ᱦᱩᱭ ᱠᱟᱱᱟ, ᱟᱫᱚ ᱦᱟᱸᱜ ᱵᱚᱱ ᱧᱮᱞᱟ, ᱥᱚᱵ ᱦᱚᱲ ᱵᱚᱱ ᱧᱮᱞᱟ᱾ ᱟᱨ ᱠᱟᱹᱡ ᱠᱟᱹᱡ ᱛᱮ ᱥᱟᱢᱟᱱ ᱦᱚᱸᱵᱚᱱ ᱧᱮᱞ ᱤᱫᱤᱭᱟ, ᱠᱟᱴᱟᱝ ᱠᱟᱴᱟᱝ ᱪᱮᱫ ᱪᱮᱫ ᱥᱟᱢᱟᱱ ᱦᱮᱡ ᱠᱟᱱᱟ, ᱪᱮᱫ ᱪᱮᱫ ᱠᱚ ᱱᱚᱰᱮ ᱠᱚ ᱟᱹᱜᱩ ᱟᱠᱟᱫ ᱛᱟᱵᱚᱱᱟ, ᱪᱮᱫ ᱠᱚ ᱧᱟᱢᱚᱜᱚᱜ ᱛᱟᱵᱚᱱᱟ᱾ ᱟᱨ ᱱᱚᱰᱮ ᱦᱟᱸᱜ ᱵᱚᱸᱜᱟ ᱵᱩᱨᱩ ᱡᱟᱦᱟᱸ ᱨᱮ ᱦᱩᱭᱩᱜ ᱠᱟᱱ, ᱚᱸᱰᱮ ᱦᱚᱸᱵᱚᱱ ᱪᱟᱞᱟᱜᱼᱟ᱾ ᱚᱸᱰᱮ ᱦᱚᱸ ᱵᱚᱸᱜᱟ ᱵᱩᱨᱩ ᱦᱩᱭᱩᱜᱼᱟ ᱦᱟᱸᱜ᱾ ᱢᱮᱱᱠᱷᱟᱱ ᱛᱮᱦᱮᱧ ᱧᱮᱞ ᱠᱮᱫ ᱠᱚᱣᱟ, ᱟᱹᱰᱤ ᱟᱹᱰᱤ ᱟᱸᱴ ᱦᱚᱲ ᱠᱚ ᱦᱮᱡ ᱮᱱᱟ, ᱟᱹᱰᱤ ᱡᱟᱹᱥᱛᱤ᱾ ᱠᱚᱢ ᱥᱮ ᱠᱚᱢ ᱮᱱᱟᱱ ᱠᱷᱚᱱ, ᱢᱟᱱᱮ 12 ᱵᱟᱡᱮ ᱠᱷᱚᱱ, 12 ᱵᱟᱡᱮ ᱫᱤᱱ ᱠᱷᱚᱱ ᱤᱱᱠᱟᱹ ᱜᱮ ᱥᱮ, ᱤᱱᱟᱹᱜ ᱥᱟᱸᱜᱮ ᱜᱮ ᱪᱟᱞᱟᱜ ᱛᱮᱜᱮ ᱢᱮᱱᱟᱜ ᱠᱚᱣᱟ, ᱟᱨ ᱱᱤᱛ ᱦᱚᱸ ᱤᱱᱟᱹᱜ ᱥᱟᱸᱜᱮ ᱜᱮᱠᱚ ᱪᱟᱞᱟᱜ ᱠᱟᱱᱟ, ᱜᱟᱫᱮᱞ ᱜᱟᱫᱮᱞ᱾ ᱪᱮᱫ ᱵᱮᱱ ᱢᱮᱱᱟ ᱚᱱᱟᱨᱮ? ᱟᱵᱚ ᱵᱟᱲᱟᱭ ᱜᱮᱭᱟᱵᱚᱱ ᱡᱚᱛᱚ ᱠᱚ, ᱪᱮᱫ ᱱᱤᱭᱟᱹ ᱡᱟᱦᱟᱸᱭ ᱮᱱᱛᱮ ᱥᱟᱱᱛᱟᱞ ᱦᱚᱯᱚᱱ ᱠᱟᱱᱟ ᱵᱚᱱ, ᱟᱹᱫᱤᱵᱟᱹᱥᱤ ᱥᱟᱱᱛᱟᱞ ᱦᱚᱯᱚᱱ, ᱥᱟᱱᱛᱟᱞ ᱦᱚᱯᱚᱱ ᱫᱷᱟᱹᱨᱛᱤ ᱨᱮᱱ ᱯᱟᱹᱦᱤᱞ ᱢᱟᱱᱣᱟ ᱠᱟᱱᱟ ᱠᱚ᱾ ᱟᱫᱚ ᱚᱱᱟ ᱤᱭᱟᱹᱛᱮ ᱱᱩᱠᱩᱣᱟᱜ ᱡᱟᱦᱟᱸ ᱡᱚᱱᱥᱚᱝᱠᱷᱟ ᱦᱮᱱᱟᱜ, ᱢᱟᱱᱮ ᱥᱟᱱᱛᱟᱞ ᱠᱚᱣᱟᱜ, ᱟᱵᱚᱣᱟᱜ ᱡᱚᱱᱥᱚᱝᱠᱷᱟ ᱥᱚᱵᱥᱮ ᱡᱟᱫᱟ ᱦᱮᱱᱟᱜ ᱛᱟᱵᱚᱱᱟ, ᱢᱮᱱᱠᱷᱟᱱ ᱟᱵᱚᱣᱟᱜ ᱜᱤᱱᱛᱤ ᱥᱟᱹᱦᱤ ᱛᱟᱹᱨᱤᱠᱟ ᱛᱮ ᱜᱤᱱᱛᱤ ᱵᱟᱝ ᱦᱩᱭᱩᱜ ᱠᱟᱨᱚᱱ ᱛᱮ ᱛᱮᱦᱮᱧ ᱠᱚ ᱢᱮᱱᱮᱫᱼᱟ ᱟᱵᱚᱣᱟᱜ ᱡᱚᱱᱥᱚᱝᱠᱷᱟ ᱫᱚ ᱠᱚᱢ ᱜᱮᱭᱟ᱾ ᱢᱮᱱᱠᱷᱟᱱ ᱱᱚᱝᱠᱟ ᱫᱚ ᱵᱟᱝ ᱠᱟᱱᱟ᱾ ᱟᱵᱚᱣᱟᱜ ᱡᱚᱱᱥᱚᱝᱠᱷᱟ ᱡᱟᱦᱟᱸ ᱛᱟᱠ ᱠᱚ ᱵᱟᱲᱟᱭ ᱧᱟᱢᱚᱜ ᱠᱟᱱᱟ, ᱥᱚᱵᱥᱮ ᱡᱟᱫᱟ ᱦᱮᱱᱟᱜ ᱛᱟᱵᱚᱱᱟ, ᱞᱮᱠᱤᱱ ᱱᱤᱭᱟᱹ ᱥᱟᱹᱦᱤ ᱛᱟᱹᱨᱤᱠᱟ ᱛᱮ ᱟᱜᱟᱨ ᱜᱤᱱᱛᱤ ᱦᱩᱭ ᱞᱮᱱᱠᱷᱟᱡ, ᱟᱹᱫᱤᱵᱟᱹᱥᱤ ᱨᱮᱱ ᱥᱚᱵᱥᱮ ᱯᱷᱟᱥᱴ ᱠᱚᱢᱭᱩᱱᱤᱴᱤ ᱡᱟᱦᱟᱸᱴᱟᱜ ᱥᱟᱱᱛᱟᱞ ᱠᱚᱢᱭᱩᱱᱤᱴᱤ ᱦᱩᱭᱩᱜᱼᱟ, ᱚᱱᱟ ᱫᱚ ᱥᱚᱵ ᱠᱷᱚᱡ ᱡᱟᱹᱥᱛᱤ ᱡᱚᱱᱥᱚᱝᱠᱷᱟ ᱩᱱᱠᱩᱣᱟᱜ ᱜᱮ ᱛᱟᱦᱮᱱᱟ᱾ ᱴᱷᱤᱠ ᱜᱮᱭᱟ, ᱚᱱᱮ ᱚᱱᱠᱟ ᱵᱚᱱ ᱧᱮᱞ ᱠᱮᱜᱼᱟ, ᱟᱹᱰᱤ ᱥᱟᱸᱜᱮ ᱵᱚᱱ ᱦᱮᱡ ᱮᱱᱟ ᱟᱨ ᱠᱟᱞᱚᱢ ᱥᱮᱫ ᱟᱨᱦᱚᱸ ᱥᱟᱸᱜᱮ ᱵᱚᱱ ᱥᱮᱴᱮᱨᱚᱜ ᱢᱟ᱾ ᱴᱷᱤᱠ ᱜᱮᱭᱟ, ᱱᱚᱣᱟ ᱢᱮᱱ ᱠᱟᱛᱮ ᱜᱮ ᱱᱤᱛᱟᱜ ᱵᱷᱤᱰᱤᱭᱳ ᱫᱚᱧ ᱢᱩᱪᱟᱹᱫ ᱛᱟᱵᱚᱱᱟ᱾ ᱢᱟ ᱡᱚᱦᱟᱨ᱾